ᱛᱚ ᱟᱯᱮ ᱠᱚ ᱛᱟᱞᱟᱨᱮ ᱢᱤᱫᱴᱮᱡ ᱡᱟᱱᱠᱟᱨ, ᱡᱚ ᱫᱚ ᱟᱞᱮᱭᱟᱜ ᱤᱱᱵᱚᱠᱥ ᱥᱮ ᱚᱱᱛᱮ ᱥᱮ ᱟᱞᱮᱭᱟᱜ ᱯᱨᱟᱭᱵᱷᱮᱴ ᱠᱚᱨᱮ ᱦᱚᱸ ᱥᱮ ᱯᱷᱳᱱ ᱠᱟᱛᱮ ᱥᱮ ᱢᱮᱥᱮᱡᱽ ᱠᱟᱛᱮ ᱦᱚᱸ ᱡᱟᱱᱠᱟᱨ ᱠᱚ ᱮᱢᱟᱣᱞᱮ ᱠᱟᱱᱟ, ᱥᱮ ᱯᱷᱟᱞᱱᱟ ᱦᱚᱲ ᱛᱩᱥᱠᱚ ᱦᱚᱲ ᱱᱩᱱᱟᱹᱜ ᱯᱚᱭᱥᱟᱭ ᱡᱚᱢ ᱠᱮᱫ ᱛᱤᱧᱟᱹ, ᱵᱟᱭ ᱨᱩᱣᱟᱹᱲ ᱠᱟᱹᱛᱤᱧ ᱠᱟᱱᱟ᱾ ᱱᱤᱱᱟᱹᱜ ᱵᱚᱪᱷᱚᱨ ᱥᱮ ᱱᱤᱱᱟᱹᱜ ᱢᱟᱹᱦᱱᱟᱹ ᱦᱩᱭᱱᱟ, ᱪᱮᱫᱟᱜ ᱵᱟᱭ ᱨᱩᱣᱟᱹᱲ ᱠᱟᱹᱛᱤᱧ ᱠᱟᱱᱟ? ᱤᱫᱤ ᱵᱮᱞᱟ ᱨᱮᱢᱟ ᱟᱹᱰᱤ ᱢᱚᱡᱽ ᱱᱟᱯᱟᱭ ᱛᱮ ᱤᱫᱤ ᱠᱮᱫ ᱛᱤᱧ, ᱱᱤᱛᱚᱜ ᱢᱟᱭ ᱵᱟᱦᱟᱱᱟ ᱵᱟᱲᱟᱭ ᱫᱟᱭ, ᱥᱮ ᱪᱮᱫ ᱛᱤᱧ ᱠᱚᱱᱴᱮᱠᱴ ᱤᱫᱤ ᱠᱟᱱᱟ, ᱚᱱᱟ ᱨᱮᱜᱮ ᱵᱞᱚᱠ ᱤᱫᱤ ᱠᱟᱱᱟ ᱢᱮᱱᱛᱮ ᱜᱩᱱᱟᱥᱚ ᱦᱮᱡ ᱠᱟᱱᱟ ᱟᱞᱮ ᱠᱚ ᱛᱟᱞᱟᱨᱮ᱾ ᱛᱚ ᱧᱮᱞ ᱯᱮ ᱵᱚᱭᱦᱟ ᱠᱚ, ᱟᱯᱮ ᱟᱯᱱᱟᱨᱟᱜ ᱫᱩᱠ ᱯᱮ ᱞᱟᱹᱭ ᱠᱮᱫᱟ, ᱚᱱᱟᱛᱮ ᱩᱱᱤ ᱯᱚᱭᱥᱟ ᱜᱚᱲᱚ ᱥᱚᱯᱚᱦᱚᱫ ᱮ ᱮᱢᱟᱜ ᱯᱮᱭᱟ, ᱦᱟᱝ? ᱛᱚᱢ ᱪᱟᱹᱞᱩ ᱠᱮᱫᱟ, ᱛᱚ ᱯᱚᱭᱥᱟ ᱫᱚ ᱠᱚᱢ ᱥᱮ ᱠᱚᱢ ᱨᱩᱣᱟᱹᱲ ᱞᱟᱜᱟᱜᱼᱟ ᱛᱷᱚᱨ᱾ ᱛᱮᱦᱮᱧ ᱵᱟᱢ ᱨᱩᱣᱟᱹᱲᱮᱭᱟ, ᱜᱟᱯᱟ ᱨᱩᱣᱟᱹᱲᱟᱭ ᱢᱮ, ᱜᱟᱯᱟ ᱵᱟᱢ ᱨᱩᱣᱟᱹᱲ ᱫᱟᱲᱮᱭᱟᱜᱼᱟ, ᱢᱮᱭᱟᱝ ᱨᱩᱣᱟᱹᱲᱟᱭ ᱢᱮ᱾ ᱢᱤᱫᱴᱮᱡ ᱫᱤᱱ ᱛᱷᱚᱨᱮᱢ ᱮᱢ ᱫᱟᱲᱮᱣᱟᱭᱟ᱾ ᱢᱤᱫ ᱢᱟᱹᱦᱱᱟᱹ ᱨᱮ ᱵᱟᱢ ᱨᱩᱣᱟᱹᱲ ᱫᱟᱲᱮᱭᱟᱜ ᱠᱷᱟᱡ, 2 ᱢᱟᱹᱦᱱᱟᱹ ᱨᱮ ᱨᱩᱣᱟᱹᱲᱟᱭ ᱢᱮ, 3 ᱢᱟᱹᱦᱱᱟᱹ ᱨᱮ ᱨᱩᱣᱟᱹᱲᱟᱭ ᱢᱮ᱾ ᱟᱢᱟᱜ ᱫᱩᱠ ᱧᱮᱞᱛᱮ ᱩᱱᱤ ᱜᱚᱲᱚ ᱥᱚᱯᱚᱦᱚᱫ ᱮ ᱮᱢ ᱠᱟᱜ ᱢᱮ᱾ ᱟᱨ ᱱᱤᱛᱚᱜ ᱥᱚᱢᱚᱭ ᱨᱮ ᱩᱱᱤ ᱯᱚᱭᱥᱟᱭ ᱨᱩᱣᱟᱹᱲᱮ ᱠᱷᱚᱡᱚᱜ ᱠᱟᱱ ᱠᱷᱟᱡ, ᱟᱢ ᱫᱚᱢ ᱵᱞᱚᱠ ᱟᱭ ᱠᱟᱱᱟ, ᱤᱜᱱᱳᱨ ᱟᱭ ᱠᱟᱱᱟᱢ, ᱥᱚᱢᱯᱚᱨᱠᱚ ᱵᱤᱦᱤᱱᱚᱜ ᱠᱟᱱᱟᱢ᱾ ᱱᱤᱭᱟᱹ ᱠᱟᱛᱷᱟ ᱫᱚ ᱥᱟᱹᱦᱤ ᱵᱟᱝ ᱦᱩᱭ ᱠᱟᱱᱟ᱾ ᱱᱤᱭᱟᱹ ᱫᱚ ᱟᱞᱮᱭᱟᱜ ᱤᱱᱵᱚᱠᱥ ᱨᱮ ᱥᱮ ᱟᱞᱮ ᱯᱟᱨᱥᱚᱱᱟᱞ ᱨᱩᱯ ᱛᱮᱠᱚ ᱯᱷᱳᱱ ᱠᱟᱛᱮ ᱠᱚ ᱢᱮᱛᱟᱣᱟᱞᱮ ᱠᱟᱱᱟ, ᱱᱚᱝᱠᱟ ᱱᱚᱝᱠᱟ ᱥᱚᱢᱚᱥᱥᱟ ᱜᱩᱱᱟᱥᱚ ᱠᱚ ᱞᱟᱹᱭ ᱥᱚᱫᱚᱨ ᱮᱫᱟ᱾ ᱟᱫᱚ ᱟᱞᱮ ᱫᱚ ᱰᱟᱭᱨᱮᱠᱴ ᱢᱤᱫ ᱫᱚᱢ ᱫᱚ ᱟᱞᱮ ᱦᱚᱸᱞᱮ ᱥᱟᱢᱡᱷᱟᱣ ᱜᱮᱭᱟ, ᱟᱨ ᱱᱤᱭᱟᱹ ᱡᱟᱱᱠᱟᱨ ᱞᱮ ᱮᱢᱚᱜ ᱯᱮᱭᱟ᱾ ᱛᱚ ᱛᱤᱱᱟᱹᱜ ᱯᱚᱭᱥᱟ ᱯᱮ ᱪᱟᱹᱞᱩ ᱠᱟᱫᱟ ᱦᱟᱝ? ᱱᱤᱭᱟᱹ ᱠᱚ ᱠᱟᱛᱷᱟ ᱫᱚ ᱢᱚᱛᱞᱚᱵ ᱟᱞᱮ ᱤᱱᱠᱟᱛᱮ ᱵᱟᱞᱮ ᱞᱟᱹᱭᱫᱟ, ᱟᱞᱮ ᱤᱱᱵᱚᱠᱥ ᱨᱮ ᱥᱮ ᱟᱞᱮ ᱯᱟᱨᱥᱚᱱᱟᱞ ᱨᱩᱯ ᱨᱮᱠᱚ ᱡᱟᱱᱠᱟᱨ ᱠᱚ ᱮᱢᱟᱣᱟᱞᱮ ᱠᱟᱱᱟ ᱥᱮ ᱟᱯᱱᱟᱨᱟᱜ ᱜᱩᱱᱟᱥ ᱠᱚ ᱞᱟᱹᱭᱫᱟ᱾ ᱛᱚ ᱟᱯᱮ ᱱᱤᱭᱟᱹ ᱵᱷᱤᱰᱤᱭᱳ ᱫᱟᱨᱟᱭ ᱛᱮᱜᱮ ᱡᱟᱱᱠᱟᱨ ᱞᱮ ᱮᱢᱟᱯᱮ ᱠᱟᱱᱟ᱾ ᱟᱨ ᱰᱷᱮᱨ ᱫᱚ ᱱᱤᱭᱟᱹ ᱵᱤᱫᱮᱥ ᱠᱷᱚᱱ ᱦᱮᱡ ᱠᱟᱱᱟ, ᱵᱤᱫᱮᱥ ᱠᱷᱚᱱ ᱦᱮᱡ ᱠᱟᱱᱟ᱾ ᱟᱨ 60% ᱠᱩᱲᱤᱭᱟᱜ ᱥᱮ 40% ᱠᱚᱲᱟᱣᱟᱜ ᱱᱚᱝᱠᱟᱱ ᱵᱮᱞᱮᱱᱥ ᱛᱮ ᱦᱮᱡ ᱠᱟᱱᱟ᱾ ᱛᱚ ᱯᱷᱟᱞᱱᱟ ᱛᱩᱥᱠᱟᱹ, ᱱᱤᱛᱚᱜ ᱫᱚ ᱤᱧ ᱪᱮᱫ ᱦᱚᱸ ᱵᱟᱹᱧ ᱥᱳᱭᱟ, ᱠᱷᱟᱹᱞᱤ ᱡᱟᱱᱠᱟᱨᱤ ᱢᱚᱛᱚ ᱮᱢᱟᱵᱚᱱ ᱠᱟᱱᱟ, ᱱᱚᱝᱠᱟᱱ ᱜᱩᱱᱟᱥᱚ ᱦᱮᱡ ᱠᱟᱱᱟ᱾ ᱟᱨ ᱥᱚᱢᱚᱭ ᱨᱮᱜᱮ ᱡᱩᱫᱤ ᱵᱟᱯᱮ ᱛᱩᱞᱟᱹᱣ ᱫᱟᱲᱮᱭᱟᱜ ᱠᱟᱱ ᱠᱷᱟᱱ, ᱢᱤᱫ ᱢᱟᱹᱦᱱᱟᱹ ᱵᱟᱯᱮ ᱛᱩᱞᱟᱹᱣ ᱠᱷᱟᱱ, ᱵᱟᱠᱟ ᱛᱤᱱᱟᱹᱜ ᱛᱟᱦᱮᱸ ᱠᱟᱱᱟ, ᱩᱱᱟᱹᱜ ᱵᱟᱯᱮ ᱛᱩᱞᱟᱹᱣ ᱠᱷᱟᱱ, ᱵᱟᱠᱟ ᱮᱢᱟ ᱠᱚᱯᱮ, ᱟᱨᱦᱚᱸ ᱡᱩᱴᱤᱡ ᱯᱮ, ᱞᱮᱠᱤᱱ ᱯᱚᱭᱥᱟ ᱫᱚ ᱨᱩᱣᱟᱹᱲ ᱠᱚᱯᱮ᱾ ᱛᱤᱱᱟᱹᱜ ᱫᱩᱠ ᱠᱟᱛᱮ ᱯᱚᱭᱥᱟ ᱠᱟᱢᱟᱣ ᱦᱩᱭᱩᱜ ᱠᱟᱱᱟ, ᱦᱮᱸ, ᱫᱩᱠ ᱠᱚᱥᱴᱚ ᱠᱟᱛᱮ ᱯᱚᱭᱥᱟ ᱠᱟᱢᱟᱣ ᱦᱩᱭᱩᱜ ᱠᱟᱱᱟ, ᱤᱱᱠᱟ ᱛᱮᱫᱚ ᱯᱚᱭᱥᱟ ᱵᱟᱝ ᱦᱩᱭᱩᱜᱼᱟ ᱵᱚᱭᱦᱟ᱾ ᱵᱚᱭᱦᱟ ᱢᱤᱥᱤ ᱠᱚ, ᱱᱩᱱᱟᱹᱜ ᱰᱷᱮᱨ ᱤᱱᱠᱟ ᱛᱮ ᱯᱚᱭᱥᱟ ᱵᱟᱝ ᱦᱩᱭᱩᱜᱼᱟ᱾ ᱡᱩᱫᱤ ᱩᱱᱤᱭᱟᱜ ᱯᱚᱭᱥᱟ ᱯᱮ ᱪᱟᱹᱞᱩ ᱠᱟᱜ ᱠᱷᱟᱡ, ᱦᱮᱸ, ᱟᱢᱟᱜ ᱫᱩᱠ ᱧᱮᱞᱛᱮ ᱩᱱᱤ ᱜᱚᱲᱚ ᱥᱚᱯᱚᱦᱚᱫ ᱮ ᱮᱢ ᱠᱟᱜ ᱢᱮᱭᱟ᱾ ᱟᱨ ᱟᱢ ᱡᱩᱫᱤ ᱱᱤᱛᱚᱜ ᱩᱱᱤᱭᱟᱜ ᱵᱮᱞᱟ ᱨᱮ ᱟᱢ ᱩᱱᱤᱭᱟᱜ ᱯᱚᱭᱥᱟ ᱜᱮ ᱩᱱᱤ ᱠᱷᱚᱡᱚᱜ ᱠᱟᱱᱟ, ᱟᱢ ᱤᱜᱱᱳᱨᱮᱭᱟ, ᱟᱨ ᱥᱚᱢᱯᱚᱨᱠᱚ ᱵᱤᱦᱤᱱᱚᱜ ᱟᱢ, ᱩᱱᱤᱢ ᱵᱞᱚᱠ ᱜᱮᱭᱟ, ᱱᱤᱭᱟᱹ ᱫᱚ ᱥᱟᱹᱨᱤ ᱠᱟᱛᱷᱟ ᱵᱟᱝ ᱠᱟᱱᱟ, ᱱᱤᱭᱟᱹ ᱫᱚ ᱢᱚᱡᱽ ᱠᱟᱛᱷᱟ ᱫᱚ ᱵᱟᱝ ᱠᱟᱱᱟ᱾ ᱛᱚ ᱱᱤᱭᱟᱹ ᱵᱷᱤᱰᱤᱭᱳ ᱫᱟᱨᱟᱭ ᱛᱮᱜᱮ ᱟᱯᱮ ᱡᱟᱱᱠᱟᱨᱤ ᱚᱠᱚᱭᱟᱜ ᱯᱚᱭᱥᱟ, ᱦᱮᱸ, ᱱᱚᱰᱮ ᱟᱭᱢᱟ ᱰᱷᱮᱨ ᱠᱚ ᱵᱚᱭᱦᱟ ᱢᱤᱥᱤ ᱠᱚ ᱤᱱᱵᱚᱠᱥ ᱨᱮᱠᱚ ᱢᱮᱥᱮᱡᱽ ᱠᱩᱞ ᱠᱟᱜ ᱥᱮ ᱵᱷᱚᱭᱮᱥ ᱥᱮ ᱠᱚᱞ ᱨᱮᱦᱚᱸ ᱜᱟᱞᱢᱟᱨᱟᱣ ᱦᱩᱭ ᱠᱟᱱᱟ᱾ ᱛᱚ ᱞᱚᱜᱚᱱ ᱞᱚᱜᱚᱱ ᱥᱚᱢᱯᱚᱨᱠᱚ ᱨᱮ ᱛᱟᱦᱮᱱ ᱯᱮ, ᱠᱚᱢ ᱥᱮ ᱠᱚᱢ ᱥᱚᱢᱯᱚᱨᱠᱚ ᱨᱮ ᱛᱟᱦᱮᱱ ᱯᱮ᱾ ᱛᱮᱦᱮᱧ ᱵᱟᱯᱮ ᱮᱢ ᱫᱟᱲᱮᱭᱟᱜ ᱠᱷᱟᱱ ᱜᱟᱯᱟ ᱮᱢᱟ ᱠᱚ ᱯᱮ ᱨᱤᱴᱟᱨᱱ᱾ ᱱᱤᱭᱟᱹ ᱛᱷᱚᱨ ᱯᱮ ᱫᱟᱲᱮᱭᱟᱜᱼᱟ᱾ ᱟᱯᱱᱟᱨᱟᱜ ᱥᱚᱢᱚᱥᱥᱟ, ᱡᱩᱫᱤ ᱥᱚᱢᱚᱥᱥᱟ ᱨᱮᱜᱮ ᱢᱮᱱᱟᱜ ᱯᱮ ᱠᱷᱟᱡ, ᱞᱟᱹᱭ ᱥᱚᱫᱚᱨ ᱯᱮ, ᱥᱤᱭᱳᱨ ᱯᱮ᱾ ᱢᱟ, ᱱᱤᱭᱟᱹ ᱢᱟᱹᱦᱱᱟᱹ ᱫᱚ ᱵᱟᱹᱧ ᱫᱟᱲᱮᱭᱟᱜᱼᱟ, 2 ᱢᱟᱹᱦᱱᱟᱹ, 3 ᱢᱟᱹᱦᱱᱟᱹ, ᱰᱮᱴ ᱦᱚᱸᱯᱮ ᱮᱢ ᱫᱟᱲᱮᱭᱟᱜᱼᱟ᱾ ᱥᱳᱡᱟ ᱛᱮ ᱟᱯᱮ ᱢᱟ ᱥᱚᱢᱯᱚᱨᱠᱚ ᱵᱤᱦᱤᱱ, ᱤᱜᱱᱳᱨ, ᱵᱞᱚᱠ, ᱱᱤᱭᱟᱹ ᱠᱟᱛᱷᱟ ᱫᱚ ᱢᱚᱡᱽ ᱵᱟᱝ ᱦᱩᱭ ᱠᱟᱱᱟ᱾ ᱛᱚ ᱯᱷᱳᱴᱳ ᱠᱚᱦᱚᱸ ᱡᱚᱛᱚ ᱰᱤᱴᱮᱞ ᱦᱚᱸᱠᱚ ᱡᱚᱛᱚ ᱠᱚ ᱠᱩᱞ ᱠᱟᱜ ᱞᱮᱭᱟ ᱟᱞᱮ᱾ ᱛᱚ ᱟᱞᱮ ᱱᱤᱭᱟᱹ ᱫᱚᱢ ᱫᱚ ᱢᱤᱫᱴᱮᱡ ᱪᱮᱛᱟᱱᱟ, ᱢᱤᱫᱴᱮᱡ ᱡᱟᱱᱠᱟᱨᱤ ᱦᱩᱭᱩᱜ ᱢᱟ, ᱱᱚᱝᱠᱟ ᱟᱞᱚ ᱦᱩᱭᱩᱜ ᱢᱟ᱾ ᱟᱨ ᱥᱮ ᱟᱞᱮᱭᱟᱜ ᱫᱟᱨᱟᱭ ᱛᱮ ᱟᱯᱮ ᱠᱚᱣᱟᱜ ᱧᱩᱛᱩᱢ ᱦᱮᱰᱞᱟᱭᱤᱱ ᱨᱮ ᱟᱞᱚ ᱦᱤᱡᱩᱜ ᱢᱟ᱾ ᱦᱮᱸ, ᱱᱤᱭᱟᱹ ᱫᱚ ᱢᱚᱡᱽ ᱠᱟᱛᱷᱟ ᱵᱟᱝ ᱠᱟᱱᱟ, ᱪᱮᱫᱟᱜ ᱥᱮ ᱢᱤᱫᱴᱮᱡ ᱥᱟᱢᱟᱡᱤᱠ ᱥᱚᱧᱪᱟᱨ ᱨᱮ ᱱᱚᱝᱠᱟᱱ ᱟᱨᱳᱯ ᱥᱮ ᱱᱚᱝᱠᱟᱱ ᱠᱟᱛᱷᱟ ᱛᱮ ᱵᱷᱟᱭᱨᱟᱞᱚᱜ ᱦᱚᱸ ᱢᱚᱡᱽ ᱵᱟᱝ ᱠᱟᱱᱟ᱾ ᱦᱳᱭ ᱥᱮ? ᱚᱱᱟᱛᱮ ᱥᱟᱱᱟᱢ ᱴᱷᱮᱱ ᱱᱮᱦᱚᱨ ᱛᱟᱦᱮᱱ ᱠᱟᱱᱟ, ᱚᱠᱚᱭ ᱠᱚᱣᱟᱜ ᱯᱚᱭᱥᱟ ᱛᱤᱱᱟᱹᱜ ᱯᱮ ᱪᱟᱹᱞᱩ ᱠᱟᱜ, ᱟᱨ ᱛᱮᱦᱮᱧ ᱵᱟᱯᱮ ᱨᱩᱣᱟᱹᱲ ᱫᱟᱲᱮᱭᱟᱜ ᱠᱷᱟᱱ ᱜᱟᱯᱟ ᱨᱩᱣᱟᱹᱲ ᱠᱚᱯᱮ᱾ ᱡᱩᱫᱤ ᱟᱯᱮᱭᱟᱜ ᱥᱚᱢᱚᱥᱥᱟ ᱢᱮᱱᱟᱜ ᱠᱷᱟᱱ, ᱩᱱᱤ ᱦᱚᱸ ᱥᱚᱢᱚᱥᱥᱟ ᱵᱩᱡᱷᱟᱹᱣᱟ, ᱢᱤᱫ ᱵᱟᱨ ᱢᱟᱹᱦᱱᱟᱹ ᱛᱤᱸᱜᱩᱜᱼᱟ᱾ ᱟᱯᱮ ᱫᱚ ᱟᱯᱮᱭᱟᱜ ᱫᱩᱠ ᱧᱮᱞᱛᱮ ᱜᱚᱲᱚ ᱥᱚᱯᱚᱦᱚᱫ ᱠᱚ ᱮᱢ ᱠᱟᱜ ᱯᱮᱭᱟ᱾ ᱟᱨ ᱡᱩᱫᱤ ᱩᱱᱠᱩᱣᱟᱜ ᱱᱤᱛᱚᱜ ᱠᱚᱠᱚᱭ ᱥᱚᱢᱚᱭ ᱨᱮ ᱥᱮ ᱠᱚᱭᱮᱫ ᱯᱮᱭᱟ ᱠᱚ, ᱟᱯᱮ ᱜᱮᱯᱮ ᱩᱞᱴᱟᱹ ᱯᱮ ᱤᱜᱱᱳᱨᱮᱫ ᱠᱚᱣᱟ, ᱱᱤᱭᱟᱹ ᱫᱚ ᱥᱟᱹᱦᱤ ᱠᱟᱛᱷᱟ ᱵᱟᱝ ᱠᱟᱱᱟ, ᱱᱤᱭᱟᱹ ᱫᱚ ᱢᱚᱡᱽ ᱠᱟᱛᱷᱟ ᱵᱟᱝ ᱠᱟᱱᱟ᱾ ᱚᱱᱟᱛᱮ ᱥᱟᱱᱟᱢ ᱴᱷᱮᱱ ᱱᱮᱦᱚᱨ ᱢᱮᱱᱟᱜᱼᱟ, ᱯᱚᱭᱥᱟ ᱨᱤᱴᱟᱨᱱ ᱞᱟᱜᱟᱜ᱾ ᱯᱚᱭᱥᱟ ᱱᱚᱝᱠᱟᱱ ᱪᱤᱡᱽ ᱠᱟᱱᱟ, ᱱᱤᱛᱚᱜ ᱥᱚᱢᱚᱭ ᱨᱮ ᱟᱯᱮ ᱦᱚᱸᱯᱮ ᱵᱩᱡᱷᱟᱹᱣ ᱫᱟ ᱥᱮ ᱟᱞᱮ ᱦᱚᱸᱞᱮ ᱵᱩᱡᱷᱟᱹᱣ ᱫᱟ ᱥᱮ ᱠᱟᱢᱟᱣ ᱦᱚᱲ ᱠᱚ ᱵᱩᱡᱷᱟᱹᱣᱟ᱾ ᱚᱱᱟᱛᱮ ᱥᱟᱱᱟᱢ ᱴᱷᱮᱱ ᱱᱮᱦᱚᱨ ᱢᱮᱱᱟᱜᱼᱟ, ᱚᱠᱚᱭ ᱠᱚᱣᱟᱜ ᱯᱚᱭᱥᱟ ᱯᱮ ᱪᱟᱹᱞᱩ ᱠᱟᱫᱟ, ᱦᱮᱸ, ᱥᱚᱢᱯᱚᱨᱠᱚ ᱵᱤᱦᱤᱱ ᱨᱮ ᱢᱮᱱᱟᱜ ᱯᱮᱭᱟ, ᱤᱜᱱᱳᱨᱮᱫ ᱠᱚᱣᱟ ᱯᱮ ᱩᱞᱴᱟᱹᱣ ᱛᱮ, ᱚᱱᱟᱛᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱟᱯᱮ ᱠᱚᱣᱟᱜ ᱯᱷᱳᱴᱳ ᱠᱚ ᱟᱞᱚ ᱦᱤᱡᱩᱜ ᱢᱟ, ᱱᱤᱭᱩᱡᱽ ᱠᱚᱨᱮ ᱟᱞᱚ ᱠᱚ ᱦᱤᱡᱩᱜ ᱢᱟ, ᱯᱷᱟᱞᱱᱟ ᱦᱚᱲ ᱛᱩᱥᱠᱟᱨ ᱱᱤᱱᱟᱹᱜ ᱯᱚᱭᱥᱟ ᱡᱚᱢ ᱠᱟᱛᱮ ᱟᱜ ᱠᱟᱱᱟ ᱥᱮ ᱥᱚᱢᱯᱚᱨᱠᱚ ᱵᱤᱦᱤᱱ ᱠᱟᱱᱟ ᱥᱮ ᱯᱚᱭᱥᱟ ᱵᱟᱭ ᱨᱩᱣᱟᱹᱲ ᱠᱟᱹᱛᱤᱧ ᱠᱟᱱᱟ, ᱱᱚᱝᱠᱟᱱ ᱠᱟᱛᱷᱟ ᱠᱚ ᱟᱞᱚ ᱦᱤᱡᱩᱜ ᱢᱟ ᱢᱮᱱᱛᱮ ᱟᱯᱮ ᱠᱚᱴᱷᱮᱱ ᱱᱮᱦᱚᱨ ᱢᱮᱱᱟᱜᱼᱟ ᱱᱤᱭᱟᱹ ᱵᱷᱤᱰᱤᱭᱳ ᱨᱮ᱾ ᱛᱚ ᱱᱚᱝᱠᱟᱱ ᱠᱟᱛᱷᱟ ᱠᱚ ᱟᱞᱚ ᱫᱚᱨᱭᱟᱜ ᱢᱟ᱾ ᱛᱚ ᱥᱟᱱᱟᱢ ᱠᱚᱜᱮ ᱥᱚᱢᱯᱚᱨᱠᱚ ᱨᱮ ᱦᱤᱡᱩᱜ ᱯᱮ, ᱪᱮᱫ ᱠᱟᱱᱟ ᱥᱚᱢᱚᱥᱥᱟ ᱢᱤᱞᱟᱹᱣ ᱠᱟᱛᱮ ᱞᱮᱱᱫᱮᱱ ᱨᱮᱱᱟᱜ ᱠᱟᱨᱵᱟᱨ ᱢᱤᱞᱟᱹᱣ ᱛᱟᱯᱮ, ᱥᱟᱱᱟᱢ ᱴᱷᱮᱱ ᱱᱮᱦᱚᱨᱚᱜ ᱠᱟᱱᱟ᱾ ᱟᱨ ᱟᱯᱱᱟᱨᱟᱜ ᱯᱨᱚᱛᱤᱠᱨᱤᱭᱟ ᱡᱟᱹᱨᱩᱲ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱟᱨ ᱥᱟᱱᱟᱢ ᱠᱚᱜᱮ ᱥᱮᱭᱟᱨ ᱛᱟᱵᱚᱱ ᱯᱮ, ᱱᱤᱭᱟᱹ ᱵᱷᱤᱰᱤᱭᱳ ᱥᱮᱭᱟᱨ ᱛᱟᱵᱚᱱ ᱯᱮ᱾ ᱦᱳᱭ, ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱱᱤᱭᱟᱹ ᱵᱷᱤᱰᱤᱭᱳ ᱥᱮᱭᱟᱨ ᱛᱟᱵᱚᱱ ᱯᱮ᱾